ᱪᱟᱞᱟᱣᱮᱱ ᱚᱠᱛᱮ ᱨᱮᱵᱚᱱ ᱧᱮᱞ ᱞᱮᱫ ᱜᱮᱭᱟ, ᱡᱟᱦᱟᱸ ᱫᱚ ᱨᱟᱱᱤᱠᱟᱸᱫᱟ ᱠᱚᱞᱮᱡᱽ ᱠᱷᱚᱱ ᱢᱤᱫᱴᱮᱱ ᱨᱮᱞᱤ ᱛᱟᱦᱮᱸ ᱠᱟᱱᱟ, ᱡᱟᱦᱟᱸ ᱫᱚ Wedding of Santal Culture Rally᱾ ᱟᱨ ᱚᱱᱟ ᱨᱮᱞᱤ ᱦᱚᱛᱮ ᱛᱮᱜᱮ ᱥᱟᱱᱛᱟᱞ ᱡᱟᱹᱛ ᱛᱟᱞᱟᱨᱮ ᱟᱹᱰᱤ ᱢᱟᱨᱟᱝ ᱡᱟᱱᱟᱢ ᱮᱱᱟ ᱠᱚᱱᱴᱨᱳᱵᱷᱟᱨᱥᱤ᱾ ᱟᱨ ᱚᱱᱟ ᱠᱚᱱᱴᱨᱳᱵᱷᱟᱨᱥᱤ ᱵᱮᱱᱟᱣ ᱨᱟᱠᱟᱵ ᱞᱟᱹᱜᱤᱫ ᱛᱮ ᱢᱩᱞ ᱢᱟᱹᱡᱷᱤ ᱞᱮᱠᱟᱛᱮ ᱛᱟᱦᱮᱸ ᱠᱟᱱᱟ ᱛᱤᱱᱤᱥᱩᱝᱠᱤᱭᱟ ᱡᱮᱞᱟ ᱨᱮᱱ ᱟᱥᱟ ᱢᱟᱹᱡᱷᱤ᱾ ᱟᱨ ᱟᱥᱟ ᱢᱟᱹᱡᱷᱤ ᱫᱚ ᱩᱱᱠᱩ ᱥᱴᱩᱰᱮᱱᱴ ᱪᱮᱛᱟᱱ ᱨᱮ ᱠᱮᱥ ᱞᱮᱫᱟ᱾ ᱟᱨ ᱱᱚᱜᱼᱚ ᱱᱚᱣᱟ ᱵᱷᱤᱰᱤᱭᱳ ᱜᱮ ᱥᱮ ᱱᱚᱜᱼᱚ ᱱᱚᱣᱟ ᱯᱷᱩᱴᱮᱡᱽ ᱜᱮ ᱡᱟᱦᱟᱸ ᱫᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱯᱷᱳᱴᱳ ᱠᱷᱟᱹᱛᱤᱨ ᱛᱮᱜᱮ ᱫᱤᱥᱚᱢ ᱨᱮᱱ ᱥᱟᱱᱛᱟᱞ ᱠᱚ ᱛᱟᱞᱟᱨᱮ ᱟᱹᱰᱤ ᱢᱟᱨᱟᱝ ᱵᱮᱱᱮᱵᱟᱹᱨᱤ ᱞᱮᱠᱟ ᱥᱚᱫᱚᱨᱚᱜ ᱠᱟᱱᱟ᱾ ᱢᱮᱱᱠᱷᱟᱱ ᱛᱮᱦᱮᱧ ᱟᱹᱰᱤ ᱢᱟᱨᱟᱝ ᱠᱩᱠᱞᱤ ᱨᱟᱠᱟᱵᱚᱜ ᱠᱟᱱᱟ ᱡᱮ ᱟᱥᱟ ᱢᱟᱹᱡᱷᱤ ᱫᱚ ᱠᱮᱥ ᱞᱟᱹᱜᱤᱫ ᱯᱟᱣᱟᱨ ᱫᱚ ᱚᱠᱟᱨᱮ ᱧᱟᱢ ᱠᱮᱫᱟ ᱥᱮ ᱠᱮᱥ ᱞᱟᱹᱜᱤᱫ ᱯᱟᱣᱟᱨ ᱫᱚ ᱚᱠᱚᱭᱮ ᱮᱢᱟᱫᱮᱭᱟ? ᱵᱟᱰᱟᱭᱚᱜ ᱠᱟᱱᱟ ᱵᱟᱝᱢᱟ ᱟᱥᱟ ᱢᱟᱹᱡᱷᱤ ᱫᱚ ᱥᱴᱩᱰᱮᱱᱴ ᱠᱚᱨᱮᱱ ᱞᱤᱰᱟᱨ ᱦᱚᱸ ᱠᱟᱱᱟᱭ, ᱢᱮᱱᱠᱷᱟᱱ ᱪᱮᱫ ᱩᱱᱠᱩ ᱥᱴᱩᱰᱮᱱᱴ ᱠᱚ ᱢᱚᱪᱟ ᱠᱟᱛᱷᱟ ᱛᱮ ᱵᱟᱭ ᱵᱩᱡᱷᱟᱹᱣ ᱫᱟᱲᱮᱭᱟᱜ ᱠᱚᱣᱟ? ᱠᱮᱥ ᱞᱟᱹᱜᱤᱫ ᱯᱟᱣᱟᱨ ᱫᱚ ᱚᱠᱚᱭᱮ ᱮᱢᱟᱣᱫᱮᱭᱟ? ᱱᱚᱣᱟ ᱟᱹᱰᱤ ᱢᱟᱨᱟᱝ ᱠᱩᱠᱞᱤ ᱡᱟᱱᱟᱢᱚᱜ ᱠᱟᱱᱟ ᱜᱚᱸᱥᱟᱭᱜᱟᱸᱣ ᱤᱱᱴᱟᱨ ᱠᱚᱞᱮᱡᱽ ᱠᱷᱚᱱ᱾ ᱟᱨ ᱠᱮᱥ ᱞᱟᱹᱜᱤᱫ ᱚᱫᱷᱤᱠᱟᱨ ᱫᱚ ᱚᱠᱟᱨᱮ ᱧᱟᱢ ᱠᱮᱫᱟ? ᱱᱚᱣᱟ ᱟᱹᱰᱤ ᱢᱟᱨᱟᱝ ᱠᱩᱠᱞᱤ ᱡᱟᱱᱟᱢᱚᱜ ᱠᱟᱱᱟ ᱜᱚᱸᱥᱟᱭᱜᱟᱸᱣ ᱤᱱᱴᱟᱨ ᱠᱚᱞᱮᱡᱽ ᱠᱷᱚᱱ᱾ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱞᱮᱜᱮ᱾ ᱦᱚᱲ ᱠᱟᱱᱟᱭ ᱥᱮ ᱫᱤᱠᱩ ᱠᱟᱱᱟᱭ ᱟᱥᱟ ᱢᱟᱹᱡᱷᱤ, ᱟᱞᱮ ᱫᱚ ᱪᱮᱫ ᱦᱚᱸ ᱵᱟᱞᱮ ᱵᱟᱰᱟᱭᱟ, ᱢᱮᱱᱠᱷᱟᱱ ᱥᱴᱩᱰᱮᱱᱴ ᱪᱮᱛᱟᱱ ᱨᱮ ᱠᱮᱥ ᱞᱟᱹᱜᱤᱫ ᱚᱫᱷᱤᱠᱟᱨ ᱫᱚ ᱚᱠᱟᱨᱮ ᱧᱟᱢ ᱠᱮᱫᱟ? ᱦᱚᱲ ᱠᱟᱱᱟᱭ ᱥᱮ ᱫᱤᱠᱩ ᱠᱟᱱᱟᱭ, ᱪᱮᱫ ᱦᱚᱸ ᱟᱞᱮ ᱫᱚ ᱵᱟᱞᱮ ᱵᱟᱰᱟᱭᱟ, ᱩᱱᱤ ᱫᱚ ᱪᱤᱞᱤ ᱠᱟᱱ ᱪᱚᱭ᱾ ᱢᱮᱱᱠᱷᱟᱱ ᱥᱴᱩᱰᱮᱱᱴ ᱪᱮᱛᱟᱱ ᱨᱮ ᱠᱮᱥ ᱨᱮᱭᱟᱜ ᱯᱟᱣᱟᱨ ᱫᱚ ᱚᱠᱚᱭ ᱮᱢᱟᱣᱫᱮᱭᱟ? ᱡᱩᱫᱤ ᱟᱠᱚ ᱥᱴᱩᱰᱮᱱᱴ ᱨᱮᱱ ᱞᱤᱰᱟᱨ ᱠᱟᱱᱟ ᱠᱚ, ᱥᱴᱩᱰᱮᱱᱴ ᱨᱮᱱ ᱞᱤᱰᱟᱨ ᱮ ᱧᱩᱢᱩᱜᱚᱜ ᱠᱟᱱᱟ, ᱛᱚ ᱩᱱᱠᱩ ᱵᱩᱡᱷᱟᱹᱣ ᱠᱚ ᱨᱮᱭᱟᱜ ᱡᱳᱨ ᱛᱟᱦᱮᱸ ᱠᱟᱱᱟ᱾ ᱚᱱᱟᱛᱮ ᱟᱥᱟ ᱢᱟᱹᱡᱷᱤ ᱟᱞᱮ ᱞᱮ ᱱᱮᱦᱚᱨᱟᱭ ᱠᱟᱱᱟ, ᱡᱮᱢᱚᱱ ᱛᱤᱦᱤᱧ 24 ᱜᱷᱚᱱᱴᱟ ᱵᱷᱤᱛᱨᱤ ᱨᱮ ᱤᱠᱟᱹᱭ ᱠᱷᱚᱡᱚᱜ ᱟᱨ ᱚᱠᱟᱴᱟᱜ FIR ᱮ ᱮᱢ ᱠᱟᱜ, ᱚᱠᱟᱴᱟᱜ ᱠᱮᱥ ᱠᱟᱜ, ᱡᱮᱢᱚᱱ ᱚᱱᱟ ᱠᱮᱥ ᱟᱹᱰᱤ ᱩᱥᱟᱹᱨᱟ ᱜᱮ ᱣᱤᱰᱨᱚᱭ᱾ ᱛᱮᱦᱮᱧ ᱵᱚᱱ ᱟᱸᱡᱚᱢ ᱫᱟᱲᱮᱭᱟᱜ ᱠᱟᱱᱟ ᱥᱴᱩᱰᱮᱱᱴ ᱠᱚᱣᱟᱜ ᱟᱹᱰᱤ ᱫᱟᱲᱮᱭᱟᱱᱟᱜ ᱟᱲᱟᱝ ᱟᱥᱟ ᱢᱟᱹᱡᱷᱤ ᱞᱟᱹᱜᱤᱫ, ᱡᱮᱢᱚᱱ ᱟᱥᱟ ᱢᱟᱹᱡᱷᱤ ᱟᱹᱰᱤ ᱩᱥᱟᱹᱨᱟ ᱜᱮ ᱛᱮᱦᱮᱧ ᱥᱚᱢᱟᱡᱽ ᱛᱟᱞᱟᱨᱮ ᱥᱮ ᱥᱴᱩᱰᱮᱱᱴ ᱠᱚ ᱛᱟᱞᱟᱨᱮ ᱤᱠᱟᱹᱭ ᱠᱷᱚᱡᱚᱜ ᱟᱨ ᱥᱟᱶᱛᱮ ᱡᱮᱢᱚᱱ ᱚᱠᱟᱭ ᱠᱮᱥ ᱠᱟᱜ ᱚᱱᱟ ᱫᱚ ᱩᱥᱟᱹᱨᱟᱭ ᱩᱰᱩᱠ ᱨᱩᱣᱟᱹᱲ ᱢᱟ᱾ ᱮᱱᱛᱮ ᱟᱥᱟ ᱢᱟᱹᱡᱷᱤ ᱫᱚ ᱥᱴᱩᱰᱮᱱᱴ ᱠᱚ ᱪᱮᱛᱟᱱ ᱨᱮ ᱠᱮᱥ ᱞᱟᱹᱜᱤᱫ ᱯᱟᱣᱟᱨ ᱫᱚ ᱵᱟᱹᱱᱩᱜ ᱛᱟᱭᱟ᱾ ᱡᱩᱫᱤ ᱦᱚᱸ ᱥᱴᱩᱰᱮᱱᱴ ᱠᱚ ᱵᱷᱩᱞ ᱠᱟᱜ ᱠᱷᱟᱡ ᱦᱟᱞᱮ ᱟᱥᱟ ᱢᱟᱹᱡᱷᱤ ᱫᱚ ᱦᱮᱡ ᱠᱟᱛᱮ ᱚᱱᱟᱭ ᱠᱟᱨᱮᱠᱥᱚᱱ ᱠᱮᱭᱟ, ᱢᱮᱱᱠᱷᱟᱱ ᱵᱟᱭ ᱚᱱᱠᱟᱣ ᱠᱟᱫᱟ᱾ ᱟᱥᱟ ᱢᱟᱹᱡᱷᱤ ᱞᱮᱠᱟ ᱞᱮᱸᱡᱽᱨᱟᱦᱟ ᱞᱤᱰᱟᱨ ᱚᱠᱟ ᱨᱮᱠᱚ ᱛᱟᱦᱮᱸ ᱠᱟᱱᱟ ᱡᱚᱠᱷᱚᱱ ᱠᱟᱹᱨᱤᱜᱟᱸᱣ ᱨᱮ ᱦᱚᱲᱟᱜ ᱚᱲᱟᱜ ᱞᱚᱜ ᱠᱟᱱ ᱛᱟᱦᱮᱱᱟ? ᱟᱥᱟ ᱢᱟᱹᱡᱷᱤ ᱞᱮᱠᱟᱱ ᱞᱮᱸᱡᱽᱨᱟᱦᱟ ᱞᱤᱰᱟᱨ ᱚᱠᱟ ᱨᱮᱠᱚ ᱛᱟᱦᱮᱸ ᱠᱟᱱᱟ ᱛᱤᱱ ᱨᱮᱫᱚ ᱠᱟᱹᱨᱤᱜᱟᱸᱣ ᱨᱮ ᱥᱟᱱᱛᱟᱲ ᱦᱚᱯᱚᱱᱟᱜ ᱚᱲᱟᱜ ᱫᱩᱠᱩᱲ ᱫᱩᱠᱩᱲ ᱞᱚᱜ ᱠᱟᱱ ᱛᱟᱦᱮᱸ ᱠᱟᱱᱟ? ᱟᱥᱟ ᱢᱟᱹᱡᱷᱤ ᱞᱮᱠᱟᱱ ᱞᱤᱰᱟᱨ ᱚᱠᱟ ᱨᱮᱠᱚ ᱛᱟᱦᱮᱸ ᱠᱟᱱᱟ ᱡᱮ ᱠᱟᱹᱨᱤᱜᱟᱸᱣ ᱨᱮ ᱦᱚᱲᱟᱜ ᱡᱤᱣᱤ ᱪᱟᱞᱟᱜ ᱠᱟᱱ ᱛᱟᱦᱮᱱᱟ? ᱟᱥᱟ ᱢᱟᱹᱡᱷᱤ ᱞᱮᱠᱟᱱ ᱞᱤᱰᱟᱨ ᱚᱠᱟ ᱨᱮᱠᱚ ᱛᱟᱦᱮᱸ ᱠᱟᱱᱟ ᱩᱱᱨᱮ, ᱛᱤᱱ ᱨᱮᱫᱚ ᱠᱟᱹᱨᱤᱜᱟᱸᱣ ᱨᱮ ᱥᱟᱱᱛᱟᱲ ᱦᱚᱯᱚᱱᱟᱜ ᱡᱤᱣᱤ ᱪᱟᱞᱟᱜ ᱠᱟᱱ ᱛᱟᱦᱮᱸ ᱠᱟᱱᱟ? ᱟᱥᱟ ᱢᱟᱹᱡᱷᱤ ᱞᱮᱠᱟᱱ ᱞᱤᱰᱟᱨ ᱚᱠᱟ ᱨᱮᱠᱚ ᱛᱟᱦᱮᱸ ᱠᱟᱱᱟ ᱡᱮ ᱩᱱᱨᱮ ᱦᱚᱲ ᱡᱟᱹᱛᱟᱜ ᱦᱩᱲᱩ ᱞᱚᱜ ᱠᱟᱱ? ᱟᱥᱟ ᱢᱟᱹᱡᱷᱤ ᱞᱮᱠᱟᱱ ᱞᱤᱰᱟᱨ ᱚᱠᱟ ᱨᱮᱠᱚ ᱛᱟᱦᱮᱸ ᱠᱟᱱᱟ ᱛᱤᱱ ᱨᱮᱫᱚ ᱥᱟᱱᱛᱟᱞᱟᱜ ᱦᱩᱲᱩ ᱞᱚᱜ ᱠᱟᱱ ᱛᱟᱦᱮᱱᱟ? ᱟᱥᱟ ᱢᱟᱹᱡᱷᱤ ᱡᱩᱫᱤ ᱥᱟᱱᱛᱟᱞ ᱠᱚ ᱪᱮᱛᱟᱱ ᱨᱮ ᱩᱱᱟᱹᱜ ᱢᱟᱨᱟᱝ ᱫᱚᱨᱚᱫ ᱛᱟᱦᱮᱸ ᱠᱚᱜ ᱛᱟᱭᱟ, ᱛᱚᱵᱮ ᱠᱷᱟᱱ ᱫᱚ ᱠᱟᱹᱨᱤᱜᱟᱸᱣ ᱨᱮᱦᱚᱸ ᱥᱮᱴᱮᱨ ᱠᱚᱜᱼᱟ᱾ ᱛᱤᱱ ᱨᱮᱫᱚ ᱥᱟᱱᱛᱟᱞ ᱠᱚ ᱟᱠᱚᱣᱟᱜ ᱡᱤᱣᱤ ᱠᱚ ᱟᱞᱟᱭᱮᱫ ᱠᱟᱱ ᱛᱟᱦᱮᱸ ᱠᱟᱱᱟ, ᱥᱮ ᱥᱟᱱᱛᱟᱞ ᱠᱚᱣᱟᱜ ᱞᱚ ᱛᱚᱨᱚᱡᱚᱜ ᱠᱟᱱ ᱛᱟᱦᱮᱸ ᱠᱟᱱᱟ, ᱥᱮ ᱥᱟᱱᱛᱟᱞ ᱠᱚᱣᱟᱜ ᱫᱷᱚᱱ ᱫᱚᱨᱤᱵᱽ ᱠᱚ ᱞᱚᱜ ᱠᱟᱱ ᱛᱟᱦᱮᱸ ᱠᱟᱱᱟ, ᱩᱱ ᱨᱮᱫᱚ ᱪᱮᱫᱟᱜ ᱵᱟᱭ ᱥᱮᱴᱮᱨ ᱞᱮᱱᱟ? ᱱᱚᱣᱟ ᱟᱹᱰᱤ ᱢᱟᱨᱟᱝ ᱠᱩᱠᱞᱤ ᱡᱟᱱᱟᱢᱚᱜ ᱠᱟᱱᱟ ᱛᱮᱦᱮᱧ ᱜᱚᱸᱥᱟᱭᱜᱟᱸᱣ ᱤᱱᱴᱟᱨ ᱠᱚᱞᱮᱡᱽ ᱠᱷᱚᱱ᱾ ᱛᱟᱦᱮᱱᱟ᱾ ᱪᱮᱫᱟᱜ ᱡᱮ ᱩᱱᱠᱩ ᱟᱥᱟᱢ ᱢᱟᱹᱡᱷᱤ ᱛᱮᱠᱚ ᱵᱟᱰᱟᱭᱚᱜ ᱠᱟᱱᱟ, ᱩᱱᱠᱩ ᱦᱚᱸ ᱥᱴᱩᱰᱮᱱᱴ ᱨᱮᱱ ᱞᱤᱰᱟᱨ ᱠᱟᱱ ᱜᱮᱭᱟ ᱠᱚ ᱢᱮᱱ ᱠᱟᱛᱮ, ᱥᱴᱩᱰᱮᱱᱴ ᱠᱚ ᱥᱚᱞᱦᱟᱣ ᱠᱚᱣᱟ, ᱥᱚᱯᱷᱚᱞᱟᱣ ᱠᱚᱣᱟ, ᱚᱱᱠᱟ ᱞᱤᱰᱟᱨ ᱠᱚ ᱧᱩᱢᱩᱜᱚᱜ ᱠᱟᱱᱟ᱾ ᱡᱩᱫᱤ ᱚᱱᱠᱟ ᱠᱚ ᱵᱷᱩᱞᱮᱫ ᱠᱟᱱ ᱠᱷᱟᱡ, ᱩᱱᱠᱩ ᱥᱚᱞᱦᱟᱣ ᱠᱚ ᱨᱮᱭᱟᱜ ᱡᱳᱨ ᱛᱟᱦᱮᱸ ᱠᱟᱱᱟ ᱡᱮ ᱱᱚᱣᱟ ᱫᱚ ᱵᱷᱩᱞ ᱜᱮᱭᱟ ᱥᱮ ᱱᱚᱝᱠᱟ ᱫᱚ ᱵᱟᱝ ᱪᱤᱠᱟᱹᱭ ᱨᱮᱭᱟᱜ ᱡᱳᱨ ᱛᱟᱦᱮᱸ ᱠᱟᱱᱟ᱾ ᱢᱮᱱᱠᱷᱟᱱ ᱩᱱᱤ ᱫᱚ ᱪᱮᱫ ᱮ ᱪᱤᱠᱟᱹ ᱠᱮᱫᱟ? ᱰᱟᱭᱨᱮᱠᱴ ᱥᱴᱩᱰᱮᱱᱴ ᱪᱮᱛᱟᱱ ᱨᱮ ᱠᱮᱥ ᱠᱮᱫᱟ᱾ ᱛᱚ ᱱᱚᱣᱟ ᱥᱴᱩᱰᱮᱱᱴ ᱪᱮᱛᱟᱱ ᱨᱮ ᱠᱮᱥ ᱫᱚ ᱚᱠᱚᱭ ᱯᱟᱣᱟᱨ ᱮ ᱮᱢᱟᱣᱟᱫᱮᱭᱟ? ᱱᱚᱣᱟ ᱠᱟᱛᱷᱟ ᱟᱞᱮ ᱫᱚ ᱠᱩᱠᱞᱤ ᱞᱮ ᱨᱟᱠᱟᱵ ᱮᱫ ᱠᱟᱱᱟ᱾ ᱦᱚᱲ ᱠᱟᱱᱟᱭ ᱥᱮ ᱫᱤᱠᱩ ᱠᱟᱱᱟᱭ, ᱪᱮᱫ ᱦᱚᱸ ᱟᱞᱮ ᱫᱚ ᱵᱟᱞᱮ ᱵᱟᱰᱟᱭᱟ, ᱩᱱᱤ ᱫᱚ ᱪᱤᱞᱤ ᱠᱟᱱ ᱪᱚᱭ᱾ ᱢᱮᱱᱠᱷᱟᱱ ᱥᱴᱩᱰᱮᱱᱴ ᱪᱮᱛᱟᱱ ᱨᱮ ᱠᱮᱥ ᱨᱮᱭᱟᱜ ᱯᱟᱣᱟᱨ ᱫᱚ ᱚᱠᱚᱭ ᱮᱢᱟᱣᱟᱫᱮᱭᱟ? ᱡᱩᱫᱤ ᱟᱠᱚ ᱥᱴᱩᱰᱮᱱᱴ ᱨᱮᱱ ᱞᱤᱰᱟᱨ ᱠᱟᱱᱟ ᱠᱚ, ᱥᱴᱩᱰᱮᱱᱴ ᱨᱮᱱ ᱞᱤᱰᱟᱨ ᱮ ᱧᱩᱢᱩᱜᱚᱜ ᱠᱟᱱᱟ, ᱛᱚ ᱩᱱᱠᱩ ᱵᱩᱡᱷᱟᱹᱣ ᱠᱚ ᱨᱮᱭᱟᱜ ᱡᱳᱨ ᱛᱟᱦᱮᱸ ᱠᱟᱱᱟ᱾ ᱚᱱᱟᱛᱮ ᱟᱥᱟᱢ ᱢᱟᱹᱡᱷᱤ ᱟᱞᱮ ᱞᱮ ᱱᱮᱦᱚᱨᱟᱭ ᱠᱟᱱᱟ, ᱡᱮᱢᱚᱱ ᱛᱤᱦᱤᱧ 24 ᱜᱷᱚᱱᱴᱟ ᱵᱷᱤᱛᱨᱤ ᱨᱮ ᱤᱠᱟᱹᱭ ᱠᱷᱚᱡᱚᱜ ᱟᱨ ᱚᱠᱟᱴᱟᱜ FIR ᱮ ᱮᱢ ᱠᱟᱜ, ᱚᱠᱟᱴᱟᱜ ᱠᱮᱥ ᱠᱟᱜ, ᱡᱮᱢᱚᱱ ᱚᱱᱟ ᱠᱮᱥ ᱟᱹᱰᱤ ᱩᱥᱟᱹᱨᱟ ᱜᱮ ᱣᱤᱰᱨᱚᱭ᱾ 24 ᱜᱷᱚᱱᱴᱟ, ᱮᱠᱮᱱ 24 ᱜᱷᱚᱱᱴᱟ ᱜᱮ ᱟᱥᱟᱢ ᱢᱟᱹᱡᱷᱤ ᱴᱷᱮᱱ ᱢᱮᱱᱟᱜᱼᱟ᱾ 24 ᱜᱷᱚᱱᱴᱟ ᱵᱷᱤᱛᱨᱤ ᱛᱮ ᱥᱴᱩᱰᱮᱱᱴ ᱡᱟᱦᱟᱸ ᱛᱤᱱᱟᱹᱜ ᱜᱮ ᱢᱮᱱᱟᱜ ᱠᱚᱣᱟ, ᱥᱴᱩᱰᱮᱱᱴ ᱛᱟᱞᱟᱨᱮ ᱥᱮ ᱥᱚᱢᱟᱡᱽ ᱛᱟᱞᱟᱨᱮ ᱥᱮ ᱫᱤᱥᱚᱢ ᱦᱚᱲ ᱠᱚ ᱛᱟᱞᱟᱨᱮ ᱡᱮᱢᱚᱱ ᱤᱠᱟᱹᱭ ᱠᱷᱚᱡᱚᱜ ᱟᱨ ᱚᱠᱟᱴᱟᱜ ᱠᱮᱥ ᱠᱟᱜ, ᱚᱱᱟ ᱠᱮᱥ ᱦᱚᱸ ᱡᱮᱢᱚᱱ ᱩᱰᱩᱠ ᱨᱩᱣᱟᱹᱲ ᱢᱮᱱᱛᱮ ᱱᱮᱦᱚᱨ ᱦᱚᱪᱚᱜ ᱠᱟᱱᱟ᱾ ᱟᱨᱦᱚᱸ ᱫᱚᱥᱟᱨᱟᱜ ᱵᱚᱱ ᱵᱟᱲᱟᱭ ᱫᱟᱲᱮᱭᱟᱜ ᱠᱟᱱᱟ, ᱨᱳᱥᱴᱟᱨ ᱠᱚ ᱞᱟᱹᱜᱤᱫ ᱡᱩᱫᱤ ᱞᱟᱦᱟᱱᱛᱤ ᱥᱟᱱᱛᱟᱲ ᱥᱚᱢᱟᱡᱽ ᱯᱮ ᱠᱷᱚᱡᱚᱜ ᱠᱟᱱ ᱠᱷᱟᱱ, ᱥᱴᱩᱰᱮᱱᱴ ᱠᱚᱫᱚ ᱟᱞᱚᱯᱮ ᱨᱳᱥᱴ ᱠᱚᱢᱟ᱾ ᱡᱩᱫᱤ ᱯᱮ ᱨᱳᱥᱴ ᱠᱚ ᱠᱷᱟᱱ ᱫᱚ ᱟᱥᱟᱢ ᱢᱟᱹᱡᱷᱤ ᱞᱮᱠᱟᱱ ᱞᱮᱡᱽᱨᱟᱦᱟ ᱞᱤᱰᱟᱨ ᱠᱚ ᱨᱳᱥᱴ ᱠᱚ ᱛᱟᱵᱚᱱ ᱯᱮ᱾ ᱥᱮ ᱞᱟᱦᱟᱱᱛᱤ ᱥᱟᱱᱛᱟᱞ ᱥᱚᱢᱟᱡᱽ ᱯᱮ ᱠᱷᱚᱡᱚᱜ ᱠᱟᱱ ᱠᱷᱟᱡ, ᱡᱮᱢᱚᱱ ᱚᱞᱚᱜ ᱯᱟᱲᱦᱟᱜ ᱯᱟᱹᱴᱷᱩᱣᱟᱹ ᱫᱚ ᱟᱞᱚᱯᱮ ᱨᱳᱥᱴ ᱠᱚ᱾ ᱡᱩᱫᱤ ᱯᱮ ᱨᱳᱥᱴ ᱠᱚ ᱠᱷᱟᱡ ᱫᱚ ᱟᱥᱟᱢ ᱢᱟᱹᱡᱷᱤ ᱞᱮᱠᱟᱱ ᱞᱮᱸᱡᱽᱨᱟᱦᱟ ᱞᱤᱰᱟᱨ ᱨᱳᱥᱴ ᱠᱚᱯᱮ, ᱟᱨ ᱚᱱᱠᱟᱱ ᱠᱚ ᱞᱤᱰᱟᱨ ᱫᱚ ᱦᱟᱹᱨᱤᱡ ᱯᱟᱹᱥᱤᱨ ᱡᱚᱵᱽᱨᱟ ᱞᱮᱠᱟ ᱰᱟᱥᱴᱵᱤᱱ ᱨᱮ ᱵᱷᱚᱨᱟᱣ ᱠᱚᱠᱚ ᱡᱩᱲ᱾ ᱥᱟᱹᱨᱤᱜᱮ ᱟᱵᱚ ᱥᱟᱱᱛᱟᱞ ᱥᱚᱢᱟᱡᱽ ᱨᱮ ᱟᱥᱟᱢ ᱢᱟᱹᱡᱷᱤ ᱞᱮᱠᱟᱱ ᱞᱤᱰᱟᱨ ᱠᱚᱣᱟᱜ ᱫᱚᱨᱠᱟᱨ ᱫᱚ ᱵᱟᱹᱱᱩᱜᱼᱟ ᱥᱮ ᱡᱟᱹᱨᱩᱲ ᱫᱚ ᱵᱟᱹᱱᱩᱜᱼᱟ᱾ ᱟᱨ ᱡᱩᱫᱤ ᱚᱱᱠᱟᱱ ᱠᱚ ᱞᱤᱰᱟᱨ ᱠᱚ ᱦᱩᱭ ᱞᱮᱱᱠᱷᱟᱱ, ᱩᱱᱠᱩ ᱫᱚ ᱦᱟᱹᱨᱤᱡ ᱯᱟᱹᱥᱤᱨ ᱡᱚᱵᱽᱨᱟ ᱞᱮᱠᱟ ᱰᱟᱥᱴᱵᱤᱱ ᱨᱮ ᱵᱷᱚᱨᱟᱣ ᱠᱟᱠᱚ ᱦᱩᱭᱩᱜᱼᱟ᱾